ᱮᱱᱠᱷᱟᱱ ᱱᱤᱛ ᱢᱟᱱᱮ ᱮᱵᱷᱟᱨᱮᱡᱽ ᱤᱱᱠᱟᱢ ᱪᱮᱫ ᱞᱮᱠᱟ ᱦᱤᱡᱩᱜ ᱠᱟᱱᱟ ᱤᱭᱩᱴᱤᱭᱩᱵᱽ ᱠᱷᱚᱱᱟᱜ? ᱤᱭᱩᱴᱤᱭᱩᱵᱽ ᱯᱷᱟᱨᱥᱴ ᱴᱟᱭᱤᱢ ᱱᱚᱰᱮ ᱥᱟᱱᱛᱟᱞᱤ ᱱᱤᱭᱩᱡᱽ ᱵᱷᱚᱭᱮᱥ ᱪᱮᱱᱮᱞ ᱨᱮ ᱨᱤᱵᱷᱤᱞᱚᱜ ᱠᱟᱱᱟ᱾ ᱛᱚ ᱠᱚᱢ ᱥᱮ ᱠᱚᱢ ᱡᱟᱫᱟ ᱫᱚ ᱵᱟᱝ ᱦᱮᱡ ᱞᱮᱱᱟ᱾ ᱱᱤᱛ ᱡᱟᱦᱟᱸ ᱤᱭᱩᱴᱤᱭᱩᱵᱽ ᱨᱮ ᱥᱟᱠᱥᱮᱥ ᱵᱤᱱ ᱧᱟᱢ ᱠᱮᱫᱟ, ᱱᱚᱣᱟ ᱨᱮ ᱡᱤ ᱮᱯᱷ ᱟᱜ ᱨᱤᱭᱮᱠᱥᱚᱱ ᱪᱮᱫ ᱞᱮᱠᱟ? ᱢᱟᱱᱮ ᱛᱤᱱᱟᱹᱜ ᱠᱷᱩᱥᱤ ᱵᱩᱡᱷᱟᱹᱣ ᱫᱟᱭ? ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱥᱟᱱᱛᱟᱞ ᱠᱚᱣᱟᱜ ᱩᱯᱨᱩᱢ ᱤᱭᱩᱴᱤᱭᱩᱵᱽ ᱪᱮᱱᱮᱞ, ᱡᱟᱦᱟᱸᱭ ᱫᱚ ᱪᱟᱸᱫᱩ ᱫᱟᱫᱟ᱾ ᱛᱚ ᱪᱟᱸᱫᱩ ᱫᱟᱫᱟ, ᱟᱵᱤᱱᱟᱜ ᱦᱩᱰᱤᱧ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱛᱚ ᱥᱟᱱᱟᱢ ᱧᱮᱧᱮᱞᱤᱭᱟᱹ ᱦᱚᱲ ᱠᱚ, ᱤᱧ ᱧᱩᱛᱩᱢ ᱫᱚ ᱦᱩᱭᱩᱜ ᱠᱟᱱᱟ ᱪᱟᱸᱫᱩ ᱦᱮᱢᱵᱨᱚᱢ, ᱟᱨ ᱤᱧ ᱫᱚ ᱯᱟᱞᱮᱱ ᱢᱤᱫᱴᱮᱱ ᱤᱭᱩᱴᱤᱭᱩᱵᱽ ᱪᱮᱱᱮᱞ ᱠᱚᱨᱮ ᱯᱮ ᱧᱮᱞ ᱵᱟᱲᱟ ᱟᱠᱟᱫᱤᱧᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱᱛᱟᱞ ᱠᱚᱣᱟᱜ ᱩᱯᱨᱩᱢ᱾ ᱟᱨ ᱚᱱᱟ ᱪᱮᱱᱮᱞ ᱨᱮᱫᱚ ᱟᱯᱮ ᱟᱭᱢᱟ ᱞᱮᱠᱟᱱ ᱵᱷᱤᱰᱤᱭᱳ ᱯᱮ ᱧᱮᱞ ᱧᱟᱢ ᱫᱟᱲᱮᱭᱟᱜ ᱛᱟᱵᱚᱱᱟ, ᱡᱟᱦᱟᱸ ᱫᱚ ᱮᱱᱴᱟᱨᱴᱮᱱᱢᱮᱱᱴ ᱟᱯᱰᱮᱴ ᱥᱟᱶᱛᱮ ᱱᱚᱞᱮᱡᱮᱵᱚᱞ ᱵᱷᱤᱰᱤᱭᱳ ᱥᱮ ᱟᱨᱦᱚᱸ ᱟᱭᱢᱟ ᱞᱮᱠᱟᱱ ᱠᱮᱴᱮᱜᱚᱨᱤ ᱨᱮᱱᱟᱜ ᱵᱷᱤᱰᱤᱭᱳ ᱚᱱᱟ ᱨᱮᱯᱮ ᱧᱮᱞ ᱧᱟᱢ ᱫᱟᱲᱮᱭᱟᱜ ᱛᱟᱵᱚᱱᱟ᱾ ᱛᱚ ᱪᱟᱸᱫᱩ ᱫᱟᱫᱟ, ᱯᱩᱭᱞᱩ ᱨᱮ ᱥᱟᱹᱜᱩᱱ ᱫᱟᱨᱟᱢ᱾ ᱟᱨ ᱡᱟᱦᱟᱸ ᱟᱵᱤᱱᱟᱜ ᱤᱭᱩᱴᱤᱭᱩᱵᱽ ᱡᱟᱨᱱᱤ ᱥᱴᱟᱨᱴ ᱟᱠᱟᱱᱟ, ᱟᱨ ᱱᱚᱣᱟ ᱨᱮᱱᱟᱜ ᱠᱟᱹᱴᱤᱡ ᱦᱩᱰᱤᱧ ᱫᱷᱟᱨᱟ ᱵᱤᱱ ᱢᱮᱱ ᱞᱮᱠᱷᱟᱱ, ᱪᱤᱠᱟᱹ ᱛᱮᱵᱤᱱ ᱥᱴᱟᱨᱴ ᱠᱮᱫᱟ, ᱪᱮᱫ ᱞᱮᱠᱟ ᱛᱮᱵᱤᱱ ᱩᱭᱦᱟᱹᱨ ᱠᱮᱫᱟ ᱡᱮ ᱤᱭᱩᱴᱤᱭᱩᱵᱽ ᱨᱮᱵᱤᱱ ᱦᱤᱡᱩᱜᱼᱟ, ᱦᱮᱸᱥᱮ? ᱳᱠᱮ, ᱛᱚ ᱤᱭᱩᱴᱤᱭᱩᱵᱽ ᱨᱮᱫᱚ ᱠᱷᱟᱥᱠᱟᱨ ᱡᱚᱠᱷᱚᱱ ᱤᱧ ᱥᱟᱠᱥᱮᱥ ᱤᱧ ᱧᱟᱢ ᱠᱮᱫᱟ, ᱛᱚ ᱱᱚᱣᱟ ᱫᱚ ᱦᱩᱭ ᱞᱮᱱᱟ ᱞᱚᱠᱰᱟᱣᱩᱱ ᱨᱮ, ᱡᱟᱦᱟᱸ ᱫᱚ ᱯᱷᱟᱨᱥᱴ ᱞᱚᱠᱰᱟᱣᱩᱱ ᱦᱩᱭ ᱞᱮᱱ ᱛᱟᱵᱚᱱᱟ, ᱚᱱᱟ ᱞᱚᱠᱰᱟᱣᱩᱱ ᱨᱮᱜᱮ ᱥᱟᱠᱥᱮᱥ ᱫᱚ ᱧᱟᱢ ᱦᱩᱭ ᱞᱮᱱᱟ᱾ ᱚᱱᱟ ᱞᱟᱦᱟ ᱨᱮᱦᱚᱸ ᱮᱠᱪᱩᱭᱮᱞᱤ ᱤᱧᱟᱹᱜ ᱫᱚ ᱵᱟᱨᱭᱟ ᱜᱟᱱ ᱟᱨᱦᱚᱸ ᱪᱮᱱᱮᱞ ᱛᱟᱦᱮᱸ ᱞᱮᱱ ᱜᱮᱭᱟ, ᱚᱱᱟ ᱠᱚᱨᱮ ᱫᱚ ᱥᱟᱠᱥᱮᱥ ᱵᱟᱝ ᱧᱟᱢ ᱞᱮᱱᱟ᱾ ᱟᱨ ᱚᱱᱟ ᱠᱷᱟᱹᱛᱤᱨ ᱛᱮ ᱵᱚᱞᱮ ᱥᱴᱟᱨᱴ ᱫᱚᱵᱚᱱ ᱢᱮᱱ ᱠᱮᱭᱟ ᱞᱟᱦᱟ ᱨᱮᱜᱮ, ᱢᱚᱛᱞᱚᱵ ᱠᱚᱢ ᱥᱮ ᱠᱚᱢ 2020 ᱠᱷᱚᱱ ᱞᱟᱦᱟ ᱨᱮᱜᱮ ᱞᱤᱧ ᱥᱴᱟᱨᱴ ᱞᱮᱫᱟ, ᱢᱮᱱᱠᱷᱟᱱ ᱥᱟᱠᱥᱮᱥ ᱵᱟᱝ ᱧᱟᱢ ᱠᱷᱟᱹᱛᱤᱨ ᱛᱮ ᱵᱚᱞᱮ ᱡᱟᱨᱱᱤ ᱫᱚᱵᱚᱱ ᱢᱮᱱ ᱠᱮᱭᱟ 2020 ᱠᱷᱚᱱ ᱜᱮ ᱦᱩᱭ ᱠᱟᱱᱟ ᱥᱴᱟᱨᱴ ᱫᱚ᱾ ᱦᱮᱸ, ᱦᱮᱸ᱾ ᱟᱨ ᱱᱚᱣᱟ ᱞᱟᱦᱟᱨᱮ ᱪᱮᱫ ᱪᱮᱫ ᱪᱮᱱᱮᱞ ᱠᱚ ᱛᱟᱦᱮᱸ ᱠᱟᱱᱟ ᱚᱱᱠᱟ? ᱱᱚᱣᱟ ᱞᱟᱦᱟ ᱨᱮᱫᱚ ᱛᱟᱦᱮᱸ ᱞᱮᱱᱟ ᱢᱤᱫᱴᱮᱱ ᱪᱮᱱᱮᱞ, ᱡᱟᱦᱟᱸ ᱨᱮᱱᱟᱜ ᱧᱩᱛᱩᱢ ᱫᱚ ᱠᱟᱱᱟ, ᱱᱤᱛᱚᱜ ᱢᱮᱱᱟᱜ ᱜᱮᱭᱟ ᱚᱱᱟ ᱯᱟᱥᱮᱱ, ᱦᱮᱸ, ᱱᱤᱛᱚᱜ ᱦᱮᱱᱟᱜ ᱜᱮᱭᱟ ᱵᱚᱞᱮ ᱤᱭᱩᱴᱤᱭᱩᱵᱽ ᱨᱮ, ᱡᱟᱦᱟᱸ ᱧᱩᱛᱩᱢ ᱫᱚ ᱠᱟᱱᱟ ᱫᱟ ᱦᱮᱢᱵᱨᱚᱢ ᱟᱱᱚᱯᱷᱤᱥᱤᱭᱟᱞ ᱧᱩᱛᱩᱢ ᱛᱮ ᱢᱮᱱᱟᱜᱼᱟ᱾ ᱱᱚᱣᱟ ᱨᱮᱦᱚᱸ ᱢᱚᱛᱞᱚᱵ ᱱᱚᱝᱠᱟ ᱱᱚᱞᱮᱡᱮᱵᱚᱞ ᱵᱷᱤᱰᱤᱭᱳ ᱜᱮ ᱛᱟᱦᱮᱸ ᱠᱟᱱᱟ᱾ ᱤᱥᱠᱮ ᱵᱟᱫ ᱫᱚ ᱡᱮᱭᱥᱮ ᱠᱤ ᱢᱚᱛᱞᱚᱵ ᱡᱮᱭᱥᱮ ᱱᱤᱭᱩᱡᱽ ᱮᱝᱠᱟᱨ ᱠᱚ ᱛᱟᱦᱮᱱᱟᱠᱚ, ᱰᱟᱭᱨᱮᱠᱴᱞᱤ ᱯᱟᱵᱽᱞᱤᱠ ᱨᱮ ᱪᱟᱞᱟᱣ ᱠᱟᱛᱮ ᱚᱱᱠᱟ ᱢᱤᱫ ᱵᱟᱨ ᱵᱷᱤᱰᱤᱭᱳ ᱢᱮᱱᱟᱜ ᱜᱮᱭᱟ᱾ ᱟᱨ ᱥᱟᱶᱛᱮ ᱱᱚᱣᱟ ᱨᱮᱫᱚ ᱱᱚᱨᱢᱟᱞ ᱵᱷᱤᱰᱤᱭᱳ ᱛᱟᱦᱮᱸ ᱠᱟᱱᱟ, ᱡᱮᱭᱥᱮ ᱠᱤ ᱱᱚᱨᱢᱟᱞ ᱴᱚᱯᱤᱠ ᱠᱚᱨᱮ ᱵᱷᱤᱰᱤᱭᱳ ᱦᱤᱡᱩᱜ ᱠᱟᱱ ᱛᱟᱦᱮᱸ, ᱡᱟᱦᱟᱱᱟᱜ ᱠᱷᱟᱥ ᱫᱚ ᱵᱟᱝ ᱚᱱᱟ ᱨᱮᱫᱚ᱾ ᱚᱱᱟ ᱠᱷᱟᱹᱛᱤᱨ ᱛᱮ ᱚᱱᱟ ᱥᱟᱠᱥᱮᱥᱯᱷᱩᱞ ᱵᱟᱝ ᱦᱩᱭ ᱞᱮᱱᱟ᱾ ᱟᱨ ᱱᱚᱣᱟ ᱨᱮ ᱪᱤᱠᱟᱹ ᱛᱮᱵᱮᱱ ᱥᱟᱠᱥᱮᱥ ᱮᱱᱟ? ᱱᱚᱣᱟ ᱞᱟᱦᱟ ᱨᱮᱫᱚ, ᱱᱚᱣᱟ ᱞᱟᱦᱟ ᱨᱮ ᱟᱨᱦᱚᱸ ᱢᱤᱫᱴᱮᱱ ᱛᱟᱦᱮᱸ ᱠᱟᱱᱟ, ᱡᱟᱦᱟᱸ ᱫᱚ ᱨᱳᱥᱴᱤᱝ ᱢᱟᱪᱷᱟ ᱛᱟᱦᱮᱸ ᱞᱮᱱᱟ, ᱡᱟᱦᱟᱸ ᱫᱚ ᱯᱟᱞᱮ ᱱᱤᱛ ᱫᱷᱟᱹᱵᱤᱡ ᱚᱠᱚᱭ ᱦᱚᱸ ᱵᱟᱠᱚ ᱵᱟᱲᱟᱭᱟ ᱚᱱᱟ ᱫᱚ᱾ ᱚᱱᱟ ᱨᱮᱫᱚ ᱯᱷᱮᱥ ᱫᱚ ᱵᱟᱹᱞᱤᱧ ᱫᱮᱠᱷᱟᱣᱮᱫ ᱛᱟᱦᱮᱱᱟ, ᱵᱟᱥ ᱢᱤᱫᱴᱮᱱ ᱪᱮᱫ ᱠᱚ ᱢᱮᱛᱟᱜᱼᱟ, ᱵᱷᱚᱭᱮᱥ ᱛᱟᱦᱮᱸ ᱞᱮᱱᱟ ᱚᱱᱟ ᱨᱮᱫᱚ᱾ ᱟᱨ ᱚᱱᱠᱟᱱ ᱦᱟᱨᱰ ᱨᱳᱥᱴ ᱫᱚ ᱵᱟᱝ, ᱡᱮᱭᱥᱮ ᱱᱤᱛᱚᱜ ᱟᱵᱚᱨᱮᱱ ᱢᱮᱱᱟᱜ ᱠᱚᱣᱟ ᱢᱟᱨᱟᱝ ᱢᱟᱨᱟᱝ ᱡᱟᱦᱟᱸᱭ ᱨᱳᱥᱴᱟᱨ ᱠᱚ ᱵᱮᱱᱟᱣ ᱠᱟᱱᱟ, ᱩᱱᱟᱹᱜ ᱦᱟᱨᱰ ᱫᱚ ᱮᱠᱟᱞ ᱜᱮ ᱵᱟᱝ ᱛᱟᱦᱮᱸ ᱠᱟᱱᱟ᱾ ᱡᱟᱥᱴ ᱱᱚᱨᱢᱟᱞ ᱨᱳᱥᱴ ᱛᱟᱦᱮᱸ ᱠᱟᱱᱟ ᱱᱚᱣᱟ ᱴᱤᱠᱴᱚᱠ ᱵᱷᱤᱰᱤᱭᱳ ᱠᱚᱨᱮᱱᱟᱜ᱾ ᱟᱫᱚ ᱚᱱᱟ ᱨᱳᱥᱴᱤᱝ ᱪᱮᱱᱮᱞ ᱪᱮᱫᱟᱜ ᱵᱤᱱ ᱵᱚᱱᱫ ᱠᱮᱫᱟ? ᱚᱱᱟ ᱨᱮ ᱮᱠᱪᱩᱭᱮᱞᱤ ᱚᱱᱟ ᱫᱚ ᱢᱚᱛᱞᱚᱵ ᱵᱷᱤᱰᱤᱭᱳ ᱵᱮᱱᱟᱣ ᱦᱚᱸ ᱛᱷᱚᱲᱟ ᱜᱟᱱ ᱢᱩᱥᱠᱤᱞ ᱢᱟᱪᱷᱟ ᱟᱹᱭᱠᱟᱹᱜ ᱠᱟᱱ ᱛᱟᱦᱮᱱᱟ᱾ ᱮᱠᱪᱩᱭᱮᱞᱤ ᱚᱱᱟ ᱨᱮ ᱵᱷᱤᱭᱩ ᱫᱚ ᱴᱷᱤᱠ ᱴᱷᱟᱠ ᱢᱚᱛᱞᱚᱵ 1K 2K ᱦᱤᱡᱩᱜ ᱠᱟᱱ ᱛᱟᱦᱮᱱᱟ ᱩᱱ ᱡᱚᱠᱷᱚᱱ, ᱚᱱᱟᱜᱮ ᱟᱹᱰᱤ ᱢᱟᱨᱟᱝ ᱠᱟᱛᱷᱟ ᱠᱟᱱᱟ, ᱦᱮᱸ ᱥᱮ ᱵᱟᱝ? ᱦᱮᱸ, ᱦᱮᱸ᱾ ᱡᱚᱠᱷᱚᱱ ᱡᱟᱦᱟᱸᱭ ᱵᱤᱜᱤᱱᱟᱨ ᱵᱟᱝ, ᱛᱚ ᱩᱱᱤᱭᱟᱜ 1K 2K ᱦᱤᱡᱩᱜ, ᱚᱱᱟᱜᱮ ᱟᱹᱰᱤ ᱢᱟᱨᱟᱝ, ᱛᱚ ᱟᱹᱰᱤ ᱠᱩᱥᱤ ᱟᱹᱭᱠᱟᱹᱣᱟ᱾ ᱢᱮᱱᱠᱷᱟᱱ ᱡᱮᱭᱥᱮ ᱠᱤ ᱱᱤᱛᱚᱜ ᱱᱚᱣᱟ ᱟᱵᱚᱣᱟᱜ ᱪᱮᱱᱮᱞ ᱨᱮᱵᱚᱱ ᱵᱮᱱᱟᱣ ᱮᱫᱟ ᱵᱷᱤᱰᱤᱭᱳ, ᱛᱚ ᱨᱩᱢ ᱨᱮᱦᱚᱸ ᱡᱳᱨ ᱛᱮᱢ ᱨᱚᱲ ᱫᱟᱲᱮᱭᱟᱜᱼᱟ, ᱠᱳᱭ ᱫᱤᱠᱠᱟᱛ ᱵᱟᱝ ᱠᱟᱱᱟ᱾ ᱢᱮᱱᱠᱷᱟᱱ ᱚᱱᱠᱟᱱ ᱵᱷᱤᱰᱤᱭᱳ ᱵᱮᱱᱟᱣ ᱨᱮᱫᱚ ᱵᱟᱝ, ᱚᱲᱟᱜ ᱨᱮ ᱵᱚᱞᱮ ᱩᱱᱟᱹᱜ ᱱᱟᱯᱟᱭ ᱵᱟᱝ ᱵᱩᱡᱷᱟᱹᱜ ᱠᱟᱱ ᱛᱟᱦᱮᱱᱟ ᱵᱷᱤᱰᱤᱭᱳ ᱵᱮᱱᱟᱣ ᱨᱮ, ᱵᱟᱦᱨᱮ ᱪᱟᱞᱟᱣ ᱠᱟᱛᱮ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱱᱟ, ᱚᱱᱠᱟᱱ ᱣᱟᱨᱰ ᱵᱚᱞᱮ ᱢᱤᱫ ᱵᱟᱨ, ᱛᱚ ᱚᱱᱟ ᱠᱷᱟᱹᱛᱤᱨ ᱛᱮ ᱚᱱᱟ ᱫᱚ ᱵᱟᱝ ᱪᱟᱞᱟᱣ ᱞᱮᱱᱟ᱾ ᱟᱪᱪᱷᱟ᱾ ᱟᱨ ᱱᱚᱣᱟ ᱪᱮᱱᱮᱞ ᱨᱮ ᱱᱤᱛ ᱥᱟᱠᱥᱮᱥ ᱵᱤᱱ ᱧᱟᱢ ᱟᱠᱟᱫᱟ, ᱪᱮᱫ ᱞᱮᱠᱟ ᱵᱤᱱ ᱵᱩᱡᱷᱟᱹᱣ ᱮᱫᱟ? ᱱᱚᱣᱟ ᱨᱮ ᱩᱭᱦᱟᱹᱨ ᱫᱚ ᱢᱚᱛᱞᱚᱵ ᱛᱟᱦᱮᱸ ᱠᱟᱱᱟ ᱠᱤ ᱥᱟᱠᱥᱮᱥᱯᱷᱩᱞ ᱧᱟᱢᱚᱜ ᱜᱮᱭᱟ ᱢᱮᱱᱛᱮ, ᱞᱮᱠᱤᱱ ᱱᱩᱱᱟᱹᱜ ᱜᱟᱱ ᱧᱟᱢᱚᱜᱼᱟ ᱚᱱᱟ ᱫᱚ ᱵᱟᱹᱞᱤᱧ ᱩᱭᱦᱟᱹᱨ ᱟᱠᱟᱫ ᱛᱟᱦᱮᱱᱟ, ᱪᱮᱫᱟᱜ ᱡᱮ ᱱᱤᱛᱚᱜ 70K plus ᱥᱟᱵᱥᱠᱨᱟᱭᱵᱟᱨ ᱢᱮᱱᱟᱜ ᱠᱚᱣᱟ᱾ ᱦᱮᱸ, ᱚᱱᱟ ᱥᱟᱶᱛᱮ ᱞᱚᱜᱚᱱ ᱥᱟᱺᱦᱤᱡ ᱜᱮ 100K ᱠᱚ ᱦᱤᱡᱩᱜᱼᱟ ᱦᱟᱸᱜ᱾ ᱟᱭ ᱦᱳᱯ ᱟᱯᱮ ᱥᱟᱱᱟᱢ ᱠᱚᱣᱟᱜ ᱠᱩᱨᱩᱢᱩᱴᱩ ᱛᱮ, ᱟᱯᱮᱭᱟᱜ ᱫᱩᱞᱟᱹᱲ ᱛᱮ ᱡᱟᱹᱨᱩᱲ ᱦᱩᱭᱩᱜᱼᱟ᱾ ᱛᱚ ᱟᱹᱰᱤ ᱨᱟᱹᱥᱠᱟᱹᱧ ᱵᱩᱡᱷᱟᱹᱣ ᱮᱫᱟ, ᱩᱱᱟᱹᱜ ᱜᱟᱱ ᱟᱯᱮ ᱥᱟᱯᱳᱨᱴ ᱯᱮ ᱮᱢ ᱠᱟᱫᱤᱧᱟ, ᱚᱱᱟ ᱠᱷᱟᱹᱛᱤᱨ ᱛᱮ᱾ ᱚᱱᱟ ᱥᱟᱶᱛᱮ ᱱᱤᱛ ᱡᱟᱦᱟᱸ ᱞᱮᱠᱟ ᱧᱮᱞᱚᱜ ᱠᱟᱱᱟ, ᱟᱹᱵᱤᱱ ᱢᱤᱢᱤᱫ ᱫᱷᱟᱣ ᱱᱚᱣᱟ ᱨᱮᱦᱚᱸ ᱧᱮᱞᱚᱜᱼᱟ ᱡᱮ ᱮᱞᱵᱟᱢ ᱠᱚᱨᱮ ᱦᱚᱸ ᱥᱮᱞᱮᱫ ᱵᱤᱱ ᱛᱟᱦᱮᱱ ᱜᱮᱭᱟ ᱥᱮ ᱮᱞᱵᱟᱢ ᱦᱚᱸ ᱠᱚᱨᱟᱣ ᱨᱮᱱᱟᱜ ᱤᱪᱪᱷᱟᱹ ᱢᱮᱱᱟᱜᱼᱟ᱾ ᱛᱚ ᱛᱟᱭᱚᱢ ᱫᱟᱨᱟᱢ ᱪᱮᱫ ᱠᱚᱵᱤᱱ ᱩᱭᱦᱟᱹᱨ ᱟᱠᱟᱫᱟ? ᱛᱟᱭᱚᱢ ᱫᱟᱨᱟᱢ ᱫᱚ ᱩᱭᱦᱟᱹᱨ ᱫᱚ ᱟᱭᱢᱟ ᱜᱟᱱ ᱢᱮᱱᱟᱜᱼᱟ, ᱞᱮᱠᱤᱱ ᱱᱚᱣᱟ ᱞᱟᱦᱟ ᱨᱮᱫᱚ ᱡᱮᱭᱥᱮ ᱠᱤ ᱢᱤᱫᱴᱮᱱ ᱮᱞᱵᱟᱢ, ᱡᱩᱫᱤᱢ ᱧᱮᱞ ᱵᱟᱲᱟ ᱟᱠᱟᱫ, ᱤᱧᱟᱹᱜ ᱢᱤᱫᱴᱮᱱ ᱮᱞᱵᱟᱢ ᱨᱤᱞᱤᱡᱽ ᱦᱮᱸ, ᱧᱮᱞ ᱠᱟᱹᱫᱟᱹᱧ ᱢᱤᱫᱴᱟᱝ᱾ ᱦᱳᱭ, ᱦᱳᱭ, ᱚᱱᱟ ᱫᱚ ᱢᱤᱫᱴᱮᱱ ᱯᱟᱵᱽᱞᱤᱠ ᱰᱤᱢᱟᱱᱰ ᱛᱟᱦᱮᱸ ᱠᱟᱱᱟ᱾ ᱮᱠᱪᱩᱭᱮᱞᱤ ᱟᱹᱞᱤᱧᱟᱜ ᱡᱟᱦᱟᱱᱟᱜ ᱥᱚᱠ ᱵᱟᱹᱱᱩᱜᱼᱟ ᱠᱤ ᱦᱤᱨᱳ ᱵᱮᱱᱟᱜ ᱟᱹᱞᱤᱧ ᱢᱮᱱᱛᱮ, ᱴᱷᱤᱠ ᱜᱮᱭᱟ, ᱡᱟᱦᱟᱱᱟᱜ ᱥᱚᱠ ᱵᱟᱝ ᱛᱟᱦᱮᱸ ᱞᱮᱱᱟ, ᱞᱮᱠᱤᱱ ᱯᱟᱵᱽᱞᱤᱠ ᱰᱤᱢᱟᱱᱰ ᱛᱟᱦᱮᱸ ᱠᱟᱱᱟ᱾ ᱟᱨ ᱡᱟᱦᱟᱸ ᱫᱚ ᱚᱱᱟ ᱮᱞᱵᱟᱢ ᱨᱮᱫᱚ ᱟᱞᱮ ᱰᱟᱭᱨᱮᱠᱴᱚᱨ ᱮᱢᱟᱱ ᱥᱮ ᱯᱨᱚᱰᱭᱩᱥᱟᱨ ᱫᱚ ᱟᱞᱮ ᱨᱮᱱ ᱢᱚᱛᱞᱚᱵ ᱜᱟᱛᱮ ᱠᱟᱱ ᱜᱮᱭᱟᱭ᱾ ᱛᱚ ᱵᱟᱥ ᱚᱱᱠᱟ ᱠᱟᱛᱷᱟ ᱠᱟᱛᱷᱟ ᱛᱮ ᱰᱤᱢᱟᱱᱰ ᱦᱩᱭᱱᱟ, ᱛᱚ ᱵᱮᱱᱟᱣ ᱦᱩᱭᱱᱟ᱾ ᱞᱮᱠᱤᱱ ᱯᱷᱤᱭᱩᱪᱟᱨ ᱨᱮᱫᱚ ᱱᱚᱝᱠᱟᱱ ᱦᱤᱨᱳ ᱵᱮᱱᱟᱣ ᱨᱮᱱᱟᱜ ᱫᱚ ᱡᱟᱦᱟᱱᱟᱜ ᱯᱞᱮᱱ ᱫᱚ ᱮᱠᱟᱞ ᱜᱮ ᱵᱟᱹᱱᱩᱜᱼᱟ᱾ ᱵᱟᱴ ᱡᱩᱫᱤ ᱯᱟᱵᱽᱞᱤᱠ ᱰᱤᱢᱟᱱᱰ ᱛᱟᱦᱮᱱ ᱠᱷᱟᱱ, ᱚᱱᱟ ᱡᱟᱦᱟᱸ ᱮᱞᱵᱟᱢ ᱛᱟᱦᱮᱸ ᱠᱟᱱᱟ, ᱚᱱᱟ ᱨᱮᱱᱟᱜ ᱯᱟᱨᱴ 2 ᱩᱰᱩᱠ ᱦᱩᱭ ᱫᱟᱲᱮᱭᱟᱜᱼᱟ ᱯᱟᱥᱮᱡ, ᱵᱚᱞᱮ not guarantee ᱦᱩᱭ ᱫᱟᱲᱮᱭᱟᱜᱼᱟ᱾ ᱦᱮᱸ, ᱦᱮᱸ, ᱦᱮᱸ᱾ ᱮᱱᱠᱷᱟᱱ ᱱᱤᱛᱚᱜ ᱯᱷᱮᱢᱮᱞᱤᱭᱟᱜ ᱨᱤᱭᱮᱠᱥᱚᱱ ᱪᱮᱫ ᱞᱮᱠᱟ ᱡᱮ ᱤᱭᱩᱴᱤᱭᱩᱵ ᱨᱮᱵᱤᱱ ᱦᱮᱡ ᱟᱠᱟᱱᱟ, ᱠᱟᱹᱢᱤᱭ ᱫᱟᱵᱤᱱ, ᱚᱱᱟ ᱥᱟᱶ ᱥᱟᱶᱛᱮ ᱠᱚᱞᱮᱡᱽ ᱞᱟᱭᱤᱯᱷ ᱢᱮᱱᱟᱜᱼᱟ? ᱛᱚ ᱯᱷᱮᱢᱤᱞᱤ ᱨᱤᱭᱮᱠᱥᱚᱱ ᱫᱚ ᱴᱷᱤᱠ ᱜᱮ ᱢᱮᱱᱟᱜᱼᱟ᱾ ᱮᱠᱪᱩᱭᱮᱞᱤ ᱞᱟᱦᱟ ᱛᱮᱦᱚᱸ ᱯᱷᱮᱢᱤᱞᱤ ᱥᱟᱯᱳᱨᱴ ᱜᱮ, ᱚᱞᱣᱮᱡ ᱥᱟᱯᱳᱨᱴ ᱜᱮ ᱢᱮᱱᱟᱜᱼᱟ ᱯᱷᱮᱢᱤᱞᱤ ᱛᱚᱨᱚᱯ ᱠᱷᱚᱱ ᱫᱚ᱾ ᱞᱮᱠᱤᱱ ᱡᱟᱦᱟᱸ ᱫᱚ ᱯᱮᱢᱮᱱᱴ ᱨᱮᱱᱟᱜ ᱠᱟᱛᱷᱟ ᱛᱟᱦᱮᱸ ᱞᱮᱱᱟ, ᱡᱟᱦᱟᱸ ᱫᱚ ᱞᱟᱦᱟ ᱠᱷᱚᱱ ᱫᱚ ᱮᱥᱮ ᱩᱱᱟᱹᱜ ᱯᱮᱢᱮᱱᱴ ᱫᱚ ᱵᱟᱝ ᱦᱮᱡ ᱠᱟᱱ ᱛᱟᱦᱮᱸᱱ, ᱛᱚ ᱥᱴᱟᱨᱴᱤᱝ ᱫᱚ ᱟᱫᱚ ᱜᱚᱜᱚ ᱛᱟᱹᱠᱤᱱ, ᱢᱚᱛᱞᱚᱵ ᱵᱟᱵᱟ ᱛᱟᱹᱠᱤᱱ ᱠᱤᱱ ᱢᱮᱱᱟ, "ᱪᱮᱫ ᱯᱷᱟᱞᱛᱩᱢ ᱴᱟᱭᱤᱢ ᱯᱟᱥ ᱵᱟᱲᱟᱭᱮᱫᱟ ᱱᱚᱣᱟ ᱨᱮᱫᱚ, ᱡᱟᱦᱟᱱᱟᱜ ᱱᱚᱣᱟ ᱫᱚ ᱩᱱᱟᱹᱜ ᱥᱠᱳᱯ ᱵᱟᱹᱱᱩᱜᱼᱟ", ᱦᱮᱸ ᱥᱮ? ᱛᱚ ᱚᱱᱟ ᱠᱷᱟᱹᱛᱤᱨ ᱛᱮ ᱚᱱᱠᱟ ᱩᱠᱩ ᱪᱩᱠᱩ ᱛᱮᱜᱮ ᱵᱷᱤᱰᱤᱭᱳ ᱵᱮᱱᱟᱣ ᱦᱩᱭᱩᱜ ᱠᱟᱱ ᱛᱟᱦᱮᱸᱱ, ᱞᱮᱠᱤᱱ ᱡᱚᱠᱷᱚᱱ ᱥᱟᱠᱥᱮᱥ ᱧᱟᱢ ᱮᱱᱟ, ᱛᱚ ᱱᱤᱛᱚᱜ ᱫᱚ ᱯᱩᱨᱟ ᱯᱷᱩᱞ ᱥᱟᱯᱳᱨᱴ ᱢᱮᱱᱟᱜᱼᱟ ᱱᱚᱣᱟ ᱵᱷᱤᱰᱤᱭᱳ ᱵᱮᱱᱟᱣ ᱞᱟᱹᱜᱤᱫ ᱫᱚ᱾ ᱟᱨ ᱛᱷᱚᱲᱟ ᱢᱮᱱᱮᱡᱽ ᱦᱩᱭᱩᱜ ᱠᱟᱱᱟ ᱠᱚᱞᱮᱡᱽ ᱞᱟᱭᱤᱯᱷ ᱟᱨ ᱱᱚᱝᱠᱟ᱾ ᱦᱮᱸ, ᱟᱨ ᱪᱤᱠᱟᱹ ᱛᱮᱵᱮᱱ ᱢᱮᱱᱮᱡᱽ ᱮᱫᱟ? ᱢᱮᱱᱮᱡᱽ ᱫᱚ ᱣᱮᱥᱮ ᱢᱩᱥᱠᱤᱞ ᱫᱚ ᱢᱩᱥᱠᱤᱞ ᱜᱮᱭᱟ ᱢᱮᱱᱮᱡᱽ ᱫᱚ, ᱞᱮᱠᱤᱱ ᱡᱮᱞᱮᱠᱟ ᱢᱟᱱᱮ ᱵᱷᱤᱰᱤᱭᱳ ᱵᱮᱱᱟᱣ ᱞᱟᱹᱜᱤᱫ ᱫᱚ ᱦᱟᱯᱛᱟ ᱨᱮ ᱠᱚᱢ ᱥᱮ ᱠᱚᱢ ᱢᱤᱫᱴᱮᱡ ᱵᱷᱤᱰᱤᱭᱳ ᱵᱮᱱᱟᱣ ᱨᱮᱱᱟᱜ ᱠᱩᱨᱩᱢᱩᱴᱩ ᱛᱟᱦᱮᱱ ᱠᱟᱱᱟ᱾ ᱪᱮᱫᱟᱜ ᱡᱮ ᱦᱟᱯᱛᱟ ᱨᱮ ᱵᱟᱨ ᱯᱮ ᱵᱷᱤᱰᱤᱭᱳ ᱫᱚ ᱟᱹᱰᱤ ᱢᱩᱥᱠᱤᱞ ᱠᱟᱱ ᱜᱮᱭᱟ᱾ ᱪᱮᱫᱟᱜ ᱥᱮ ᱡᱟᱦᱟᱸᱭ ᱠᱚᱯᱮ ᱧᱮᱞ ᱟᱠᱟᱫ ᱟᱹᱞᱤᱧᱟᱜ ᱡᱟᱦᱟᱸ ᱪᱮᱱᱮᱞ ᱠᱟᱱᱟ ᱥᱟᱱᱛᱟᱞ ᱠᱚᱣᱟᱜ ᱩᱯᱨᱩᱢ, ᱛᱚ ᱚᱱᱟ ᱨᱮᱫᱚ ᱚᱱᱠᱟᱱ ᱵᱷᱤᱰᱤᱭᱳ ᱞᱤᱧ ᱟᱹᱜᱩᱭᱟ ᱡᱟᱦᱟᱸ ᱨᱮᱫᱚ ᱢᱟᱱᱮ ᱛᱷᱚᱲᱟ ᱜᱟᱱ ᱰᱤᱴᱮᱞ ᱠᱷᱳᱡᱽᱵᱤᱱ ᱠᱟᱛᱮ ᱜᱮᱞᱤᱧ ᱟᱹᱜᱩᱭᱟ᱾ ᱚᱱᱠᱟ ᱫᱚ ᱵᱟᱝ ᱠᱤ ᱡᱟᱦᱟᱸ ᱴᱚᱯᱤᱠ ᱥᱟᱵ ᱠᱮᱫᱟᱢ ᱟᱨᱮᱢ ᱵᱟᱠᱷᱮᱬ ᱜᱚᱫ ᱠᱮᱫᱟ, ᱚᱱᱠᱟ ᱫᱚ ᱵᱟᱝ᱾ ᱛᱚ ᱚᱱᱟ ᱠᱷᱟᱹᱛᱤᱨ ᱛᱮ ᱴᱟᱭᱤᱢ ᱞᱟᱜᱟᱜ ᱠᱟᱱ ᱜᱮᱭᱟ᱾ ᱛᱚ ᱟᱨ ᱠᱚᱞᱮᱡᱽ ᱞᱟᱭᱤᱯᱷ ᱦᱚᱸ ᱛᱷᱚᱲᱟ ᱢᱮᱱᱮᱡᱽ ᱦᱩᱭᱩᱜ ᱠᱟᱱᱟ, ᱩᱱᱟᱹᱜ ᱵᱟᱛᱨᱟᱣ ᱛᱮ ᱢᱚᱛᱞᱚᱵ ᱥᱴᱟᱰᱤ ᱵᱟᱝ ᱦᱩᱭᱩᱜ ᱠᱟᱱᱟ᱾ ᱛᱚ ᱱᱚᱝᱠᱟ ᱜᱮ ᱮᱵᱷᱟᱨᱮᱡᱽ ᱪᱟᱞᱟᱜ ᱠᱟᱱᱟ ᱡᱚᱛᱚ ᱜᱮ᱾ ᱦᱮᱸ, ᱟᱨ ᱱᱤᱛᱚᱜᱟᱜ ᱠᱚᱥᱪᱮᱱ ᱫᱚᱢᱮ ᱛᱮᱜᱮ ᱤᱢᱯᱚᱨᱴᱮᱱᱴ, ᱠᱤᱱᱛᱩ ᱥᱟᱹᱨᱤ ᱠᱟᱛᱷᱟ ᱵᱤᱱ ᱞᱟᱹᱭᱟ, ᱦᱮᱸ᱾ ᱟᱨ ᱱᱤᱛ ᱡᱟᱦᱟᱸ ᱤᱭᱩᱴᱤᱭᱩᱵ ᱨᱮ ᱥᱟᱠᱥᱮᱥ ᱵᱤᱱ ᱧᱟᱢ ᱠᱮᱫᱟ, ᱱᱚᱣᱟ ᱨᱮ GF ᱟᱜ ᱨᱤᱭᱮᱠᱥᱚᱱ ᱪᱮᱫ ᱞᱮᱠᱟ? ᱢᱟᱱᱮ ᱛᱤᱱᱟᱹᱜ ᱠᱷᱩᱥᱤ ᱵᱩᱡᱷᱟᱹᱣ ᱫᱟᱭ? ᱵᱟᱝ, ᱵᱟᱝ, GF ᱫᱚ ᱡᱟᱦᱟᱱᱟᱜ ᱚᱱᱠᱟᱱ, GF ᱟᱜ ᱠᱟᱛᱷᱟ ᱫᱚ ᱵᱟᱹᱞᱤᱧ ᱨᱤᱵᱷᱤᱞᱟ᱾ ᱟᱪᱪᱷᱟ, ᱛᱚ ᱛᱟᱨ ᱢᱟᱱᱮ, ᱟᱪᱪᱷᱟ, ᱪᱚᱞᱚ, ᱱᱚᱣᱟ ᱞᱟᱹᱭ ᱟᱹᱞᱤᱧ, ᱢᱮᱱᱟᱜ ᱠᱚᱣᱟ ᱥᱮ ᱵᱟᱹᱪᱩᱜ ᱠᱚᱣᱟ? ᱟᱪᱪᱷᱟ, ᱱᱚᱣᱟ ᱦᱚᱸ ᱢᱤᱫᱴᱮᱱ ᱠᱚᱢᱯᱞᱤᱠᱮᱴᱮᱰ ᱠᱟᱱ ᱜᱮᱭᱟ᱾ ᱛᱚ ᱠᱷᱮᱨ, ᱡᱟᱦᱟᱸ ᱛᱤᱥ ᱡᱩᱫᱤ ᱚᱱᱠᱟᱱ ᱚᱯᱥᱚᱨ ᱦᱤᱡᱩᱜᱼᱟ, ᱛᱚ ᱰᱮᱯᱷᱤᱱᱮᱴᱞᱤ ᱟᱹᱞᱤᱧᱟᱜ ᱪᱮᱱᱮᱞ ᱨᱮ ᱠᱷᱩᱫ ᱞᱤᱧ, ᱢᱚᱛᱞᱚᱵ ᱞᱤᱧ ᱤᱱᱴᱨᱳᱰᱤᱭᱩᱥ ᱢᱮᱭᱟ ᱡᱟᱹᱨᱩᱲ᱾ ᱟᱪᱪᱷᱟ, ᱛᱚ ᱯᱷᱤᱞᱦᱟᱞ ᱫᱚ ᱱᱚᱝᱠᱟᱱ GF ᱵᱟᱞᱟ ᱫᱚ ᱪᱮᱫ ᱵᱟᱛ ᱦᱚᱸ ᱵᱟᱝ ᱠᱟᱱᱟ᱾ ᱟᱪᱪᱷᱟ, ᱡᱟᱦᱟᱸ ᱯᱷᱟᱥᱴ ᱯᱮᱢᱮᱱᱴ ᱦᱮᱡ ᱮᱱ ᱛᱟᱵᱤᱱᱟ, ᱛᱚ ᱚᱱᱟ ᱛᱟᱭᱚᱢ ᱯᱷᱮᱢᱮᱞᱤᱭᱟᱜ ᱨᱤᱭᱮᱠᱥᱚᱱ ᱪᱮᱫ ᱞᱮᱠᱟ ᱛᱟᱦᱮᱸ ᱠᱟᱱᱟ? ᱯᱷᱮᱢᱮᱞᱤᱭᱟᱜ ᱨᱤᱭᱮᱠᱥᱚᱱ, ᱛᱚ ᱱᱚᱣᱟ ᱞᱟᱦᱟᱨᱮ ᱡᱟᱦᱟᱸᱧ ᱞᱟᱹᱭ ᱠᱮᱫᱟ ᱠᱤ ᱢᱚᱛᱞᱚᱵ ᱡᱚᱠᱷᱚᱱ ᱯᱮᱢᱮᱱᱴ ᱵᱟᱝ ᱦᱮᱡ ᱠᱟᱱ ᱛᱟᱦᱮᱱᱟ, ᱛᱚ ᱜᱚᱜᱚ ᱦᱚᱸ ᱱᱚᱝᱠᱟᱭ ᱢᱮᱱ ᱵᱟᱲᱟᱭᱮᱫ ᱛᱟᱦᱮᱱᱟ ᱠᱤ ᱪᱮᱫ ᱮᱢ ᱴᱟᱭᱤᱢ ᱯᱟᱥ ᱵᱟᱲᱟᱭᱮᱫᱟ, ᱱᱚᱣᱟ ᱫᱚ ᱯᱟᱲᱦᱟᱣ ᱨᱮ ᱫᱷᱮᱭᱟᱱ ᱢᱮ ᱥᱮ ᱟᱨ ᱮᱴᱟᱜ ᱠᱟᱹᱢᱤ ᱦᱚᱸ ᱠᱟᱹᱢᱤ ᱢᱮ, ᱦᱮᱸ ᱥᱮ᱾ ᱟᱫᱚ ᱡᱚᱠᱷᱚᱱ ᱯᱷᱟᱨᱥᱴ ᱯᱮᱢᱮᱱᱴ ᱦᱮᱡ ᱮᱱᱟ, ᱛᱚ ᱡᱚᱠᱷᱚᱱ ᱜᱚᱜᱚᱣᱟᱜ, ᱢᱚᱛᱞᱚᱵ ᱜᱚᱜᱚᱣᱟᱜ ᱛᱤᱨᱮᱧ ᱮᱢ ᱞᱮᱫᱟ ᱱᱚᱣᱟ ᱯᱷᱟᱨᱥᱴ ᱯᱮᱢᱮᱱᱴ, ᱛᱚ ᱩᱱ ᱡᱚᱠᱷᱚᱱ ᱜᱚᱜᱚ ᱥᱟᱹᱨᱤ ᱜᱮ ᱵᱚᱞᱮ ᱟᱹᱰᱤ ᱨᱟᱹᱥᱠᱟᱹᱭ ᱵᱩᱡᱷᱟᱹᱣ ᱞᱮᱫᱟ᱾ ᱟᱪᱪᱷᱟ, ᱳᱠᱮ᱾ ᱛᱚ ᱞᱟᱦᱟ ᱛᱚ ᱯᱟᱞᱮᱱ ᱫᱚ ᱮᱠᱡᱮᱠᱴᱞᱤ ᱫᱚ ᱵᱟᱹᱞᱤᱧ ᱨᱤᱵᱷᱤᱞ ᱵᱟᱲᱟ ᱟᱠᱟᱫ ᱛᱟᱦᱮᱱᱟ᱾ ᱛᱚ ᱯᱷᱟᱨᱥᱴ ᱴᱟᱭᱤᱢ ᱱᱚᱰᱮ ᱥᱟᱱᱛᱟᱞᱤ ᱱᱤᱭᱩᱡ ᱵᱚᱭ ᱪᱮᱱᱮᱞ ᱨᱮ ᱨᱤᱵᱷᱤᱞᱚᱜ ᱠᱟᱱᱟ᱾ ᱛᱚ ᱠᱚᱢ ᱥᱮ ᱠᱚᱢ ᱡᱟᱫᱟ ᱫᱚ ᱵᱟᱝ ᱦᱮᱡ ᱞᱮᱱᱟ᱾ ᱯᱷᱟᱨᱥᱴ ᱯᱮᱢᱮᱱᱴ ᱦᱮᱡ ᱞᱮᱱᱟ ᱱᱚᱝᱠᱟ 14, 15K ᱟᱥᱯᱟᱥ ᱦᱮᱡ ᱞᱮᱱᱟ ᱯᱷᱟᱨᱥᱴ ᱯᱮᱢᱮᱱᱴ᱾ ᱚᱱᱟ ᱛᱟᱭᱚᱢ ᱡᱚᱠᱷᱚᱱ ᱚᱲᱟᱜ ᱨᱮᱵᱤᱱ ᱮᱢ ᱠᱮᱫᱟ, ᱛᱚᱠᱷᱚᱱ ᱪᱮᱫ ᱠᱚ ᱢᱮᱱᱮᱫ ᱛᱟᱦᱮᱸᱫ ᱚᱲᱟᱜ ᱦᱚᱲ? ᱦᱮᱸ, ᱛᱚ ᱚᱲᱟᱜ ᱨᱮ ᱟᱹᱰᱤ ᱨᱟᱹᱥᱠᱟᱹ ᱵᱩᱡᱷᱟᱹᱣ ᱮᱱᱟ, ᱜᱚᱜᱚ ᱦᱚᱸ ᱟᱹᱰᱤ ᱨᱟᱹᱥᱠᱟᱹ ᱵᱩᱡᱷᱟᱹᱣ ᱠᱮᱫᱟ ᱠᱤ ᱥᱟᱹᱨᱤᱜᱮ ᱱᱚᱣᱟ ᱨᱮ ᱤᱭᱩᱴᱤᱭᱩᱵ ᱨᱮ ᱠᱟᱢᱟᱣ ᱦᱩᱭᱩᱜ ᱠᱟᱱᱟ ᱢᱮᱱᱛᱮ᱾ ᱞᱟᱦᱟ ᱫᱚ ᱯᱟᱹᱛᱭᱟᱹᱣ ᱵᱟᱝ ᱛᱟᱦᱮᱸ ᱠᱟᱱᱟ, ᱦᱮᱸ ᱥᱮ? ᱛᱚ ᱱᱚᱣᱟ ᱯᱷᱟᱨᱥᱴ ᱯᱮᱢᱮᱱᱴ ᱥᱟᱵ ᱠᱟᱛᱮ ᱜᱮ ᱟᱹᱰᱤ ᱯᱟᱹᱛᱭᱟᱹᱣ ᱦᱩᱭᱱᱟ ᱟᱨ ᱟᱹᱰᱤ ᱨᱟᱹᱥᱠᱟᱹ ᱚᱲᱟᱜ ᱨᱮ ᱦᱩᱭᱱᱟ ᱵᱚᱞᱮ ᱱᱚᱣᱟ ᱨᱤᱭᱮᱠᱥᱚᱱ ᱫᱚ ᱟᱹᱰᱤ ᱱᱟᱯᱟᱭ ᱜᱮ᱾ ᱚᱱᱟ ᱛᱟᱭᱚᱢ ᱚᱲᱟᱜ ᱠᱷᱚᱱᱟᱜ ᱥᱟᱯᱳᱨᱴ ᱠᱚ ᱪᱮᱫ ᱞᱮᱠᱟ ᱧᱟᱢᱚᱜ ᱛᱟᱦᱮᱱᱟ? ᱥᱟᱯᱳᱨᱴ ᱫᱚ ᱚᱱᱠᱟ ᱧᱟᱢᱚᱜ ᱠᱟᱱ ᱜᱮᱭᱟ, ᱞᱮᱠᱤᱱ ᱵᱷᱤᱰᱤᱭᱳ ᱥᱟᱶ ᱥᱟᱶᱛᱮ ᱡᱮᱢᱚᱱ ᱮᱴᱟᱜ ᱦᱚᱸ ᱡᱮᱢᱚᱱ ᱠᱟᱹᱢᱤ ᱦᱩᱭᱩᱜ, ᱚᱱᱟ ᱦᱚᱸ ᱞᱟᱹᱜᱤᱫ ᱦᱚᱸ ᱵᱚᱞᱮ ᱜᱚᱜᱚᱭ ᱢᱮᱱ ᱜᱮᱭᱟ᱾ ᱮᱠᱮᱱ ᱵᱚᱞᱮ ᱚᱲᱟᱜ ᱨᱮ ᱫᱩᱲᱩᱵ ᱠᱟᱛᱮ ᱵᱷᱤᱰᱤᱭᱳ ᱫᱚ ᱵᱟᱝ᱾ ᱮᱱᱠᱷᱟᱱ ᱱᱤᱛ ᱡᱟᱦᱟᱸᱭ ᱦᱟᱸᱜ ᱢᱟᱱᱮ ᱤᱭᱩᱴᱤᱭᱩᱵ ᱨᱮᱠᱚ ᱦᱤᱡᱩᱜ ᱠᱟᱱᱟ, ᱱᱩᱠᱩ ᱪᱮᱫ ᱢᱮᱥᱮᱡᱽ ᱵᱤᱱ ᱮᱢᱟ ᱠᱚᱣᱟ ᱡᱮ ᱯᱷᱩᱞ ᱴᱟᱭᱤᱢ ᱡᱟᱦᱟᱸᱭ ᱠᱚ ᱦᱟᱛᱟᱣ ᱮᱫᱟ ᱥᱮ ᱢᱟᱱᱮ ᱱᱚᱝᱠᱟ ᱯᱟᱨᱴ ᱴᱟᱭᱤᱢ ᱠᱚ ᱦᱟᱛᱟᱣ ᱮᱫᱟ, ᱟᱨ ᱱᱩᱠᱩ ᱪᱮᱫ ᱢᱮᱥᱮᱡᱽ ᱵᱤᱱ ᱮᱢᱟ ᱠᱚᱣᱟ? ᱟᱪᱪᱷᱟ, ᱦᱮᱸ, ᱚᱱᱠᱟᱱ ᱤᱭᱩᱴᱤᱭᱩᱵᱟᱨ ᱛᱚ ᱡᱟᱦᱟᱸᱭ ᱠᱚ ᱱᱤᱛᱚᱜ ᱠᱷᱟᱥ ᱠᱟᱨ ᱥᱴᱩᱰᱮᱱᱴ ᱠᱟᱱᱟ ᱯᱮ, ᱛᱚ ᱥᱴᱩᱰᱮᱱᱴ ᱫᱚ ᱯᱷᱟᱨᱥᱴ ᱚᱯᱷ ᱚᱞ ᱵᱚᱞᱮ ᱥᱴᱟᱰᱤ ᱨᱮ ᱫᱷᱮᱭᱟᱱ ᱫᱚ ᱟᱹᱰᱤ ᱡᱟᱹᱨᱩᱨᱤ ᱠᱟᱱ ᱜᱮᱭᱟ, ᱦᱮᱸ ᱥᱮ? ᱡᱩᱫᱤ ᱱᱤᱛᱚᱜ ᱟᱢ ᱱᱟᱯᱟᱭ ᱛᱮ ᱯᱟᱲᱦᱟᱜ ᱵᱟᱢ ᱫᱟᱲᱮᱭᱟᱜ ᱠᱟᱱᱟ ᱥᱮ ᱯᱟᱲᱦᱟᱜ ᱵᱟᱢ ᱫᱷᱮᱭᱟᱱᱟ, ᱛᱚ ᱵᱟᱫ ᱨᱮ ᱟᱢ ᱫᱤᱠᱠᱟᱛ ᱮᱢ ᱟᱹᱭᱠᱟᱹᱣᱟ᱾ ᱤᱭᱩᱴᱤᱭᱩᱵᱟᱨ ᱵᱮᱱᱟᱣ ᱠᱟᱛᱮ ᱦᱚᱸ ᱡᱟᱦᱟᱱᱟᱜ ᱢᱚᱛᱞᱚᱵ ᱢᱟᱨᱟᱝ ᱯᱨᱳᱜᱨᱟᱢ ᱨᱮᱠᱚ ᱦᱚᱦᱚ ᱟᱢᱟ ᱥᱮ ᱡᱟᱦᱟᱱᱟᱜ ᱨᱚᱲ ᱦᱩᱭᱩᱜᱼᱟ, ᱡᱟᱦᱟᱱᱟᱜ ᱤᱭᱟᱹ ᱦᱩᱭᱩᱜᱼᱟ, ᱛᱚ ᱫᱤᱠᱠᱟᱛ ᱢᱟᱪᱷᱟ ᱵᱩᱡᱷᱟᱹᱣᱟ, ᱦᱮᱸ ᱥᱮ? ᱛᱚ ᱥᱴᱟᱰᱤ ᱫᱚ ᱟᱹᱰᱤ ᱡᱟᱹᱨᱩᱲ ᱠᱟᱱᱟ᱾ ᱯᱟᱨᱴ ᱴᱟᱭᱤᱢ ᱫᱟᱲᱮᱭᱟᱜ ᱢᱮ, ᱞᱮᱠᱤᱱ ᱡᱟᱦᱟᱸᱭ ᱠᱚ ᱚᱱᱠᱟᱱ ᱤᱭᱩᱴᱤᱭᱩᱵᱟᱨ ᱵᱚᱭᱦᱟ ᱢᱮᱱᱟᱜ ᱠᱚᱣᱟ, ᱡᱟᱦᱟᱸᱭ ᱫᱚ 10th 12th ᱯᱟᱥ ᱠᱟᱛᱮ ᱠᱚ ᱦᱮᱡ ᱟᱠᱟᱱᱟ, ᱫᱚᱦᱚ ᱟᱠᱟᱫ ᱠᱚ, ᱟᱨ ᱩᱱᱠᱩᱣᱟᱜ ᱯᱷᱤᱭᱩᱪᱟᱨ ᱯᱞᱮᱱᱤᱝ ᱫᱚ ᱥᱴᱟᱰᱤ ᱨᱮ ᱩᱱᱟᱹᱜ ᱵᱟᱝ ᱞᱟᱜᱟᱜ ᱠᱟᱱ ᱛᱟᱠᱚᱣᱟ, ᱛᱚ ᱠᱳᱭ ᱵᱟᱛ ᱵᱟᱝ ᱠᱟᱱᱟ᱾ ᱩᱱᱠᱩᱣᱟᱜ ᱡᱩᱫᱤ ᱯᱷᱩᱞ ᱴᱟᱭᱤᱢ ᱮᱢ ᱥᱟᱱᱟᱭᱮᱫ ᱠᱚᱣᱟ ᱤᱭᱩᱴᱤᱭᱩᱵ ᱨᱮ, ᱛᱚ ᱯᱩᱨᱟᱹ ᱢᱚᱱ ᱞᱟᱜᱟᱣ ᱠᱟᱛᱮ ᱯᱩᱨᱟᱹ ᱢᱮᱦᱱᱚᱛ ᱡᱩᱫᱤ ᱠᱚ ᱠᱟᱹᱢᱤᱭᱟ, ᱛᱚ ᱡᱟᱹᱨᱩᱲ ᱩᱱᱠᱩ ᱟᱹᱰᱤ ᱢᱟᱨᱟᱝ ᱥᱟᱠᱥᱮᱥᱯᱷᱩᱞ ᱠᱚ ᱵᱮᱱᱟᱣ ᱫᱟᱲᱮᱭᱟᱜᱼᱟ᱾ ᱦᱮᱸ, ᱦᱮᱸ, ᱦᱮᱸ᱾ ᱮᱱᱠᱷᱟᱱ ᱱᱤᱛ ᱢᱟᱱᱮ ᱮᱵᱷᱟᱨᱮᱡᱽ ᱤᱱᱠᱟᱢ ᱪᱮᱫ ᱞᱮᱠᱟ ᱦᱤᱡᱩᱜ ᱠᱟᱱᱟ ᱤᱭᱩᱴᱤᱭᱩᱵ ᱠᱷᱚᱱᱟᱜ? ᱤᱭᱩᱴᱤᱭᱩᱵ ᱠᱷᱚᱱᱟᱜ ᱮᱵᱷᱟᱨᱮᱡᱽ ᱫᱚ ᱪᱮᱫ ᱞᱮᱠᱟ ᱢᱮᱱᱟ, ᱮᱠᱪᱩᱭᱮᱞᱤ ᱟᱹᱞᱤᱧ ᱣᱮᱥᱮ ᱟᱭᱢᱟ ᱜᱟᱱ ᱵᱤᱪ ᱵᱤᱪ ᱨᱮ ᱜᱮᱯ ᱦᱚᱸᱞᱤᱧ ᱜᱮᱯ ᱜᱮᱭᱟ ᱛᱚ ᱵᱷᱤᱰᱤᱭᱳ ᱠᱚ, ᱡᱟᱹᱥᱛᱤ ᱜᱮᱯ᱾ ᱛᱚ ᱚᱱᱟ ᱠᱷᱟᱹᱛᱤᱨ ᱛᱮ ᱚᱱᱠᱟ ᱡᱟᱦᱟᱸ ᱛᱤᱨᱮ ᱫᱚ 2 ᱢᱟᱹᱦᱱᱟᱹ ᱵᱟᱫ ᱦᱚᱸ ᱜᱮᱯᱚᱜ ᱠᱟᱱ ᱜᱮᱭᱟ᱾ ᱛᱚ 2 ᱢᱟᱹᱦᱱᱟᱹ ᱨᱮᱱᱟᱜ ᱯᱮᱢᱮᱱᱴ ᱛᱚ ᱟᱹᱰᱤ ᱠᱚᱢ ᱜᱮ ᱦᱤᱡᱩᱜ ᱠᱟᱱᱟ, ᱡᱟᱹᱥᱛᱤ ᱫᱚ ᱵᱟᱝ ᱦᱤᱡᱩᱜ ᱠᱟᱱᱟ, ᱢᱤᱫ ᱥᱟᱶ ᱦᱤᱡᱩᱜ ᱠᱟᱱᱟ᱾ ᱦᱮᱸ, ᱵᱩᱡᱷᱟᱹᱣ ᱫᱟᱹᱧ᱾ ᱟᱨ ᱡᱟᱦᱟᱸ ᱚᱰᱤᱭᱮᱱᱥ ᱢᱮᱱᱟᱜ ᱠᱚᱣᱟ, ᱩᱱᱠᱩ ᱡᱟᱦᱟᱱᱟᱜ ᱢᱟᱱᱮ ᱤᱭᱩᱴᱤᱭᱩᱵ ᱨᱮ ᱦᱮᱡ ᱥᱟᱱᱟᱭᱮᱫ ᱠᱚᱣᱟ, ᱥᱮ ᱤᱭᱩᱴᱤᱭᱩᱵ ᱠᱚ ᱠᱩᱥᱤᱭᱟᱜ ᱜᱮᱭᱟ ᱟᱹᱞᱤᱧ ᱨᱮᱱ ᱚᱰᱤᱭᱮᱱᱥ᱾ ᱟᱪᱪᱷᱟ, ᱳᱠᱮ᱾ ᱛᱚ ᱡᱟᱦᱟᱸ ᱛᱤᱱᱟᱹᱜ ᱤᱭᱩᱴᱤᱭᱩᱵ ᱨᱮ ᱦᱤᱡᱩᱜ ᱞᱟᱹᱜᱤᱫ ᱚᱰᱤᱭᱮᱱᱥ ᱠᱚ ᱢᱮᱱᱟᱜ ᱵᱚᱱᱟ, ᱡᱟᱦᱟᱸᱭ ᱫᱚ ᱱᱟᱣᱟ ᱱᱟᱣᱟ ᱵᱤᱜᱽᱱᱟᱨ ᱠᱟᱱᱟ ᱵᱚᱱ, ᱛᱚ ᱩᱱᱠᱩ ᱫᱚ ᱱᱚᱣᱟ ᱜᱮ ᱥᱚᱱᱫᱮᱥ ᱞᱤᱧ ᱮᱢᱟ ᱠᱚᱣᱟ ᱠᱤ ᱡᱚᱠᱷᱚᱱ ᱯᱮ ᱦᱤᱡᱩᱜ ᱠᱟᱱᱟ, ᱛᱚ ᱮᱠᱫᱚᱢ ᱵᱚᱞᱮ ᱠᱚᱱᱴᱤᱱᱤᱭᱩᱴᱤ ᱡᱟᱹᱨᱩᱲ ᱫᱚᱦᱚ ᱫᱚᱨᱠᱟᱨ ᱠᱟᱱᱟ, ᱦᱮᱸ ᱥᱮ? ᱠᱷᱟᱥ ᱠᱟᱨ ᱵᱤᱜᱤᱱᱟᱨ ᱦᱚᱲᱟᱜ ᱫᱚ᱾ ᱛᱚ ᱡᱟᱦᱟᱸᱭ ᱦᱤᱡᱩᱜ ᱠᱟᱱᱟ ᱯᱮ, ᱛᱚ ᱠᱷᱟᱥ ᱠᱟᱨ ᱵᱟᱲᱤᱭᱟ ᱛᱮ ᱮᱠᱫᱚᱢ ᱱᱟᱯᱟᱭ ᱛᱮ ᱟᱯᱮᱭᱟᱜ ᱥᱠᱨᱤᱯᱴ ᱨᱮᱰᱤ ᱯᱮ, ᱵᱷᱤᱰᱤᱭᱳ ᱵᱮᱱᱟᱣ ᱯᱮ ᱟᱨ ᱨᱮᱜᱩᱞᱟᱨ ᱛᱟᱦᱮᱸ ᱨᱮᱱᱟᱜ ᱠᱩᱨᱩᱢᱩᱴᱩᱭ ᱛᱟᱵᱚᱱ ᱯᱮ᱾ ᱦᱟᱯᱛᱟ ᱨᱮ ᱡᱩᱫᱤ ᱵᱟᱨᱭᱟ ᱠᱷᱟᱡ ᱫᱚ ᱮᱠᱫᱚᱢ ᱜᱮᱨᱮᱱᱴᱤ ᱵᱟᱨᱭᱟ ᱫᱚᱵᱚᱱ ᱟᱯᱞᱳᱰ, ᱦᱮᱸ ᱥᱮ? ᱟᱨ ᱡᱮᱭᱥᱮ ᱠᱤ ᱱᱤᱛᱚᱜ ᱡᱟᱦᱟᱸ ᱫᱚ ᱛᱷᱚᱲᱟ ᱜᱨᱳ ᱧᱚᱜ ᱟᱠᱟᱱᱟ ᱠᱚ ᱤᱭᱩᱴᱤᱭᱩᱵ ᱪᱮᱱᱮᱞ ᱣᱟᱞᱟ, ᱟᱫᱚ ᱩᱱᱠᱩ ᱫᱚ ᱦᱟᱯᱛᱟ ᱨᱮ ᱡᱩᱫᱤ ᱩᱱᱠᱩ ᱨᱮᱜᱩᱞᱟᱨ ᱵᱟᱠᱚ ᱛᱟᱦᱮᱱ ᱨᱮᱦᱚᱸ ᱩᱱᱠᱩ ᱫᱚ ᱵᱷᱤᱭᱩ ᱦᱤᱡᱩᱜ ᱛᱟᱠᱚ ᱜᱮᱭᱟ᱾ ᱞᱮᱠᱤᱱ ᱵᱤᱜᱤᱱᱟᱨ ᱫᱚ ᱟᱹᱰᱤ ᱡᱟᱹᱨᱩᱨᱤ ᱠᱟᱱᱟ ᱨᱮᱜᱩᱞᱟᱨ ᱛᱟᱦᱮᱸ ᱞᱟᱹᱜᱤᱫ ᱫᱚ, ᱚᱱᱟᱜᱤᱧ ᱢᱮᱛᱟ ᱠᱚᱣᱟ᱾ ᱟᱨ ᱚᱱᱟ ᱥᱟᱶᱛᱮ ᱡᱮ ᱢᱩᱪᱟᱹᱫ ᱨᱮ ᱱᱚᱣᱟ ᱠᱚᱥᱪᱮᱱ ᱛᱟᱦᱮᱱ ᱠᱟᱱᱟ, ᱛᱟᱭᱚᱢ ᱫᱟᱨᱟᱢ ᱟᱵᱤᱱᱟᱜ ᱪᱮᱱᱮᱞ ᱨᱮ ᱪᱮᱫ ᱞᱮᱠᱟᱱ ᱵᱷᱤᱰᱤᱭᱳ ᱠᱚᱵᱤᱱ ᱟᱹᱜᱩᱭᱟ ᱥᱮ ᱥᱚᱨᱴ ᱯᱷᱤᱞᱢ ᱨᱮ ᱥᱮᱱᱚᱜ ᱨᱮᱱᱟᱜ ᱪᱮᱫ ᱞᱮᱠᱟ ᱩᱭᱦᱟᱹᱨ ᱠᱚ ᱢᱮᱱᱟᱜᱼᱟ? ᱳᱠᱮ, ᱛᱚ ᱱᱚᱣᱟ ᱢᱤᱫᱴᱮᱱ ᱟᱹᱰᱤ ᱢᱟᱨᱟᱝ ᱱᱟᱯᱟᱭ ᱠᱚᱥᱪᱮᱱ ᱠᱟᱱᱟ᱾ ᱛᱚ ᱱᱚᱣᱟ ᱨᱮ ᱮᱠᱪᱩᱭᱮᱞᱤ ᱱᱚᱣᱟ ᱡᱚᱠᱷᱚᱱ ᱱᱤᱛᱚᱜ ᱨᱩᱢ ᱨᱮ ᱢᱤᱱᱟᱹᱧᱟ, ᱛᱚ ᱤᱧᱟᱹᱜ ᱪᱮᱱᱮᱞ ᱨᱮᱧ ᱨᱤᱵᱷᱤᱞ ᱵᱟᱲᱟ ᱟᱠᱟᱫ ᱠᱤ ᱱᱟᱣᱟᱱᱟᱜ ᱥᱮᱴᱟᱯ ᱦᱚᱸ ᱦᱤᱡᱩᱜ ᱠᱟᱱ ᱛᱟᱵᱚᱱᱟ᱾ ᱛᱚ ᱱᱚᱣᱟ ᱠᱷᱟᱥ ᱠᱟᱨ ᱨᱩᱢ ᱵᱚᱞᱮ ᱢᱤᱫᱴᱮᱱ ᱥᱮᱴᱟᱯ, ᱤᱭᱩᱴᱤᱭᱩᱵ ᱥᱮᱴᱟᱯ ᱵᱮᱱᱟᱣ ᱨᱮᱱᱟᱜ ᱤᱧ ᱠᱩᱨᱩᱢᱩᱴᱩ ᱟᱠᱟᱫ ᱛᱟᱵᱚᱱᱟ᱾ ᱛᱚ ᱱᱚᱣᱟ ᱥᱮᱴᱟᱯ ᱛᱟᱦᱮᱱᱟ, ᱤᱥᱠᱮ ᱵᱟᱫ ᱮᱰᱩᱠᱮᱥᱚᱱ ᱵᱷᱤᱰᱤᱭᱳ ᱢᱟ ᱦᱤᱡᱩᱜ ᱜᱮᱭᱟ, ᱱᱚᱞᱮᱡᱮᱵᱚᱞ ᱵᱷᱤᱰᱤᱭᱳ, ᱥᱟᱶᱛᱮ ᱡᱟᱦᱟᱸ ᱥᱚᱨᱴ ᱯᱷᱤᱞᱢ ᱨᱮᱱᱟᱜ ᱠᱟᱛᱷᱟ ᱠᱟᱱᱟ, ᱛᱚ ᱯᱷᱤᱭᱩᱪᱟᱨ ᱨᱮ ᱥᱚᱨᱴ ᱯᱷᱤᱞᱢ ᱦᱚᱸ ᱦᱮᱡ ᱫᱟᱲᱮᱭᱟᱜᱼᱟ ᱯᱷᱤᱭᱩᱪᱟᱨ ᱨᱮ᱾ ᱯᱞᱮᱱᱤᱝ ᱚᱱᱠᱟ ᱵᱮᱱᱟᱜ ᱠᱟᱱᱟ ᱵᱟᱹᱭ ᱵᱟᱹᱭ ᱛᱮ, ᱟᱫᱚ ᱩᱥᱟᱹᱨᱟ ᱫᱚ ᱵᱟᱝ, ᱞᱮᱴ ᱧᱚᱜ ᱜᱮ ᱦᱩᱭᱩᱜᱼᱟ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ᱾ ᱦᱮᱸ, ᱟᱹᱰᱤ ᱠᱤᱪᱷᱩ ᱵᱮᱱ ᱢᱮᱱ ᱠᱮᱫᱟ, ᱚᱱᱟ ᱥᱟᱶᱛᱮ ᱟᱵᱚᱱᱟᱜ ᱪᱮᱱᱮᱞ ᱨᱮᱵᱤᱱ ᱦᱮᱡ ᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ ᱜᱮ᱾